ᱜᱮ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱤᱭᱩᱴᱤᱭᱩᱵ ᱨᱮ ᱢᱤᱫᱴᱤᱡ ᱠᱚᱱᱴᱨᱳᱵᱷᱟᱨᱥᱤ ᱠᱨᱤᱭᱮᱴ ᱟᱠᱟᱱᱟ, ᱚᱱᱟ ᱫᱚ ᱟᱹᱰᱤ ᱟᱭᱢᱟ ᱫᱤᱱ ᱠᱷᱚᱱᱟᱜ ᱜᱮ ᱱᱚᱣᱟ ᱫᱚ ᱠᱨᱤᱭᱮᱴ ᱟᱠᱟᱱᱟ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ ᱪᱮᱫ ᱠᱨᱤᱭᱮᱴ, ᱛᱷᱟᱢᱵᱱᱮᱞ ᱨᱮᱦᱚᱸ ᱧᱮᱞ ᱠᱟᱫᱟ ᱯᱮ, ᱟᱨ ᱱᱤᱛᱚᱜ ᱡᱟᱦᱟᱸ ᱞᱟᱹᱭ ᱟᱯᱮ ᱠᱟᱹᱱᱟᱹᱧ ᱥᱮ ᱡᱟᱦᱟᱸ ᱟᱸᱡᱚᱢ ᱞᱟᱹᱜᱤᱫ ᱯᱮ, ᱚᱱᱟ ᱫᱚ ᱥᱟᱹᱨᱤ ᱜᱮᱭᱟ ᱟᱨ 100% ᱨᱤᱭᱮᱞ ᱦᱚᱸ ᱜᱮᱭᱟ᱾ ᱧᱮᱞ ᱯᱮ, ᱱᱤᱛᱚᱜ ᱤᱧᱟᱹᱜ ᱥᱟᱵ ᱢᱮ ᱢᱤᱫᱴᱤᱡ ᱥᱮᱬᱟ ᱪᱮᱱᱮᱞ ᱠᱟᱱᱟ ᱥᱮ ᱟᱢᱟᱜ ᱢᱤᱫᱴᱤᱡ ᱥᱮᱬᱟ ᱪᱮᱱᱮᱞ ᱠᱟᱱᱟ, ᱮᱵᱟᱨᱮ ᱠᱟᱛᱷᱟ ᱦᱩᱭᱱᱟ ᱤᱱᱠᱩ ᱥᱟᱵ ᱢᱮ ᱡᱟᱦᱟᱸᱭᱟᱜ ᱜᱮ, ᱡᱟᱦᱟᱸᱭᱟᱜ ᱪᱮᱱᱮᱞ, ᱤᱧᱟᱹᱜ ᱧᱩᱛᱩᱢ ᱛᱮᱦᱚᱸ ᱵᱟᱝ ᱞᱟᱹᱭ ᱫᱟ, ᱡᱟᱦᱟᱸᱭᱟᱜ ᱧᱩᱛᱩᱢ ᱛᱮᱦᱚᱸ ᱵᱟᱝ ᱞᱟᱹᱭ ᱫᱟ᱾ ᱥᱟᱵ ᱢᱮ ᱢᱤᱫᱴᱤᱡ ᱮᱠᱡᱟᱢᱯᱚᱞ ᱮᱢᱟ ᱯᱮ ᱠᱟᱹᱱᱟᱹᱧ, ᱥᱟᱵ ᱢᱮ ᱢᱤᱫᱴᱤᱡ ᱡᱟᱦᱟᱸᱭ ᱢᱤᱫᱴᱤᱡ ᱯᱚᱯᱩᱞᱟᱨ ᱪᱮᱱᱮᱞ ᱥᱮ ᱢᱤᱫᱴᱤᱡ ᱡᱟᱦᱟᱸᱭ ᱢᱤᱫᱴᱤᱡ ᱥᱮᱬᱟ ᱤᱭᱩᱴᱩᱵᱟᱨ, ᱩᱱᱤ ᱮᱵᱟᱨ ᱪᱤᱠᱟᱹ ᱠᱮᱫᱟ, ᱩᱱᱤᱭᱟᱜ ᱵᱷᱤᱰᱤᱭᱳ ᱡᱟᱦᱟᱸ ᱛᱤᱱᱟᱹᱜ ᱦᱚᱲ ᱜᱮ ᱦᱟᱛᱟᱣᱮᱫ ᱛᱟᱭᱟ ᱠᱚ ᱥᱮ ᱡᱟᱦᱟᱸ ᱛᱤᱱᱟᱹᱜ ᱦᱚᱲ ᱜᱮ ᱤᱭᱩᱡᱽ ᱮᱫ ᱛᱟᱭᱟ ᱠᱚ, ᱩᱱᱤ ᱪᱤᱠᱟᱹᱭᱮᱫᱟᱭ, ᱦᱮᱸ, ᱤᱧᱟᱹᱜ ᱵᱷᱤᱰᱤᱭᱳ ᱠᱟᱹᱴᱤᱡ ᱠᱟᱹᱴᱤᱡ ᱢᱟᱱᱮ ᱠᱞᱤᱯ ᱦᱟᱛᱟᱣ ᱫᱟᱠᱚ, ᱤᱭᱩᱡᱽ ᱮᱫᱟ ᱠᱚ, ᱤᱧ ᱡᱷᱚᱛᱚ ᱦᱚᱲ ᱜᱮᱧ ᱥᱴᱨᱟᱭᱤᱠ ᱮᱢᱟ ᱠᱚᱣᱟ᱾ ᱮᱵᱟᱨ ᱵᱟᱪᱷᱟᱣ ᱵᱟᱪᱷᱟᱣ ᱠᱟᱛᱮ ᱱᱚᱝᱠᱟ ᱥᱴᱨᱟᱭᱤᱠ ᱠᱚ ᱮᱢᱮᱫ ᱠᱚᱣᱟ ᱠᱚ᱾ ᱮᱵᱟᱨᱮ ᱧᱮᱞ ᱯᱮ, ᱚᱱᱠᱟ ᱦᱩᱭᱩᱜ ᱠᱟᱱᱟ᱾ ᱟᱨᱚ ᱠᱤᱪᱷᱩ ᱠᱤᱪᱷᱩ ᱦᱚᱲ ᱧᱮᱞ ᱯᱮ, ᱨᱳᱥᱴ ᱵᱷᱤᱰᱤᱭᱳ ᱛᱮᱭᱟᱨ ᱠᱷᱟᱹᱛᱤᱨ ᱛᱮ, ᱤᱧ ᱨᱳᱥᱴᱤᱝ ᱠᱟᱱᱟ, ᱤᱧᱟᱹᱜ ᱵᱷᱤᱰᱤᱭᱳ ᱦᱟᱛᱟᱣ ᱠᱟᱛᱮ ᱟᱨᱚ ᱤᱧ ᱜᱮ ᱨᱳᱥᱴᱤᱝ ᱠᱟᱱᱟ᱾ ᱮᱵᱟᱨᱮ ᱱᱚᱝᱠᱟ ᱠᱷᱟᱹᱛᱤᱨ ᱛᱮ ᱪᱤᱠᱟᱹᱜ ᱠᱟᱱᱟ, ᱤᱱᱠᱩ ᱠᱷᱟᱹᱛᱤᱨ ᱛᱮ ᱟᱢᱟᱜ ᱪᱮᱛᱟᱱ ᱨᱮᱦᱚᱸ ᱩᱱᱤ ᱢᱟ ᱨᱟᱹᱜᱤᱜ ᱠᱟᱱᱟᱭ, ᱤᱧ ᱨᱳᱥᱴ ᱠᱟᱫᱤᱧᱟ, ᱚᱱᱟ ᱠᱷᱟᱹᱛᱤᱨ ᱛᱮ ᱟᱭᱟᱜ ᱢᱚᱱᱮ ᱟᱹᱲᱤᱥ ᱠᱟᱛᱮ ᱟᱡ ᱟᱢᱟᱜ ᱪᱮᱛᱟᱱ ᱨᱮ, ᱢᱟᱱᱮ, ᱪᱮᱫ ᱤᱧ ᱞᱟᱹᱭᱟ, ᱟᱡ ᱦᱚᱸ ᱨᱟᱹᱜᱤᱭᱮᱱᱟᱭ᱾ ᱟᱫᱚ ᱨᱟᱹᱜᱤ ᱠᱟᱛᱮ ᱪᱤᱠᱟᱹᱭᱮᱱᱟ, ᱤᱧ ᱨᱳᱥᱴ ᱠᱟᱫᱤᱧᱟ, ᱚᱱᱟ ᱠᱷᱟᱹᱛᱤᱨ ᱛᱮ ᱟᱡ ᱪᱮᱱᱮᱞ ᱨᱮ ᱪᱤᱠᱟᱹ ᱠᱟᱛᱮ ᱥᱴᱨᱟᱭᱤᱠ ᱮ ᱮᱢᱟᱜ ᱢᱮᱭᱟ᱾ ᱵᱮᱥ, ᱪᱤᱠᱟᱹᱭᱮᱱ ᱛᱟᱢᱟ, ᱟᱢᱟᱜ ᱪᱮᱱᱮᱞ ᱴᱟᱨᱢᱤᱱᱮᱴ ᱮᱱᱟ, ᱱᱚᱝᱠᱟᱜ ᱠᱟᱱᱟ᱾ ᱮᱵᱟᱨᱮ ᱟᱨᱚ ᱱᱚᱝᱠᱟᱜ ᱠᱟᱱᱟ, ᱥᱟᱵ ᱢᱮ ᱤᱧᱟᱹᱜ ᱢᱤᱫᱴᱤᱡ ᱥᱮᱬᱟ ᱪᱮᱱᱮᱞ ᱠᱟᱱᱟ, ᱥᱟᱵ ᱢᱮ ᱤᱧᱟᱹᱜ ᱨᱮ ᱢᱤᱫᱴᱤᱡ ᱢᱚᱴᱟᱢᱩᱴᱤ ᱢᱤᱫᱴᱤᱡ ᱵᱷᱟᱜᱤ, ᱢᱟᱱᱮ, ᱥᱟᱵᱥᱠᱨᱟᱭᱵᱟᱨ ᱠᱚ ᱢᱮᱱᱟᱜ ᱠᱚᱛᱤᱧᱟ, ᱤᱧ ᱨᱮᱱ ᱚᱰᱤᱭᱮᱱᱥ ᱠᱚ ᱢᱮᱱᱟᱜ ᱠᱚᱣᱟ᱾ ᱮᱵᱟᱨᱮ ᱥᱟᱵ ᱢᱮ ᱤᱧ ᱡᱟᱦᱟᱸᱭ ᱠᱤᱱ ᱥᱴᱨᱟᱭᱤᱠ ᱠᱤᱱ ᱮᱢᱟᱭ ᱠᱟᱱᱟ ᱥᱮ ᱡᱟᱦᱟᱸᱭᱟᱜ ᱵᱷᱤᱰᱤᱭᱳ ᱨᱤᱧ ᱨᱤᱯᱳᱨᱴ ᱮᱜᱼᱟ, ᱩᱱᱤ ᱨᱮᱱ ᱦᱚᱸ ᱢᱚᱴᱟᱢᱩᱴᱤ ᱥᱟᱵᱥᱠᱨᱟᱭᱵᱟᱨ ᱢᱮᱱᱟᱜ ᱠᱚᱣᱟ᱾ ᱮᱵᱟᱨᱮ ᱟᱹᱞᱤᱧ ᱵᱟᱨ ᱦᱚᱲᱟᱜ ᱢᱚᱫᱽᱫᱷᱮ ᱪᱤᱠᱟᱹ ᱠᱟᱱᱟ, ᱤᱧ ᱟᱡ ᱠᱤᱱ ᱥᱴᱨᱟᱭᱤᱠ ᱠᱤᱱ ᱮᱢᱟᱭ ᱠᱟᱱᱟ, ᱤᱧ ᱥᱟᱵᱥᱠᱨᱟᱭᱵᱟᱨ ᱠᱚ ᱞᱟᱹᱭᱟᱠᱚ ᱠᱟᱱᱟ ᱟᱨ ᱤᱧ ᱚᱰᱤᱭᱮᱱᱥ ᱠᱚᱦᱚᱸᱧ ᱞᱟᱹᱭᱟᱠᱚ ᱠᱟᱱᱟ ᱟᱨ ᱵᱷᱤᱰᱤᱭᱳ ᱨᱮᱦᱚᱸ ᱨᱤᱯᱳᱨᱴ ᱮᱜᱼᱟ ᱥᱮ, ᱢᱟᱱᱮ, ᱱᱩᱠᱩ ᱠᱚᱦᱚᱸ ᱞᱟᱹᱭᱟᱠᱚ ᱠᱟᱱᱟ, "ᱩᱱᱤᱭᱟᱜ ᱵᱷᱤᱰᱤᱭᱳ ᱢᱤᱫᱴᱮᱱ ᱰᱤᱞᱤᱴ ᱜᱤᱰᱤ ᱛᱟᱭᱟᱵᱚ, ᱚᱱᱟ ᱵᱷᱤᱰᱤᱭᱳ ᱰᱤᱞᱤᱴ ᱜᱤᱰᱤ ᱛᱟᱭᱟᱵᱚ᱾" ᱛᱟᱨᱯᱚᱨ ᱪᱤᱠᱟᱹ ᱠᱮᱫᱟ ᱵᱚ? ᱮᱵᱟᱨ ᱩᱱᱤᱭᱟᱜ ᱵᱷᱤᱰᱤᱭᱳ ᱰᱤᱞᱤᱴ ᱞᱟᱹᱜᱤᱫ ᱪᱤᱠᱟᱹ ᱠᱮᱫᱟ ᱵᱚ? ᱡᱷᱚᱛᱚ ᱦᱚᱲ ᱛᱮ ᱞᱟᱹᱭ ᱠᱮᱫᱟ, ᱩᱱᱤᱭᱟᱜ ᱵᱷᱤᱰᱤᱭᱳ ᱨᱤᱯᱳᱨᱴ ᱢᱟᱨᱟ ᱠᱮᱫᱟ ᱵᱚ, ᱵᱷᱤᱰᱤᱭᱳ ᱰᱤᱞᱤᱴ ᱮᱱ ᱛᱟᱭᱟ᱾ ᱮᱵᱟᱨ ᱩᱱᱤ ᱦᱚᱸ ᱡᱩᱫᱤ ᱱᱚᱝᱠᱟᱭᱟᱭ, ᱟᱭᱟᱜ ᱥᱟᱢᱱᱮ ᱪᱮᱱᱮᱞ ᱦᱚᱸ ᱱᱚᱝᱠᱟ ᱡᱩᱫᱤ ᱢᱮᱱᱟᱜᱼᱟ, ᱟᱡ ᱨᱮᱱ ᱦᱚᱸ ᱥᱟᱵᱥᱠᱨᱟᱭᱵᱟᱨ ᱠᱚᱦᱚᱸ ᱡᱩᱫᱤ ᱱᱚᱝᱠᱟ ᱞᱟᱹᱭ ᱟᱠᱚᱣᱟ ᱡᱮ, "ᱮᱥ, ᱟᱢ ᱤᱧᱟᱹᱜ ᱵᱷᱤᱰᱤᱭᱳ ᱰᱤᱞᱤᱴ ᱦᱚᱪᱚ ᱠᱟᱫᱟᱢ", ᱤᱧ ᱦᱚᱸ ᱤᱧ ᱨᱮᱱ ᱥᱟᱵᱥᱠᱨᱟᱭᱵᱟᱨ ᱠᱚ ᱞᱟᱹᱭ ᱟᱠᱚᱣᱟ, "ᱩᱱᱤᱭᱟᱜ ᱵᱷᱤᱰᱤᱭᱳ ᱨᱮ ᱨᱤᱯᱳᱨᱴ ᱢᱟᱨᱟᱭ ᱯᱮ", ᱟᱢᱟᱜ ᱵᱷᱤᱰᱤᱭᱳ ᱱᱚᱝᱠᱟ ᱠᱟᱛᱮ ᱜᱮ ᱦᱚᱭᱛᱳ ᱰᱤᱞᱤᱴ ᱮᱜᱼᱟ ᱠᱚ᱾ ᱱᱚᱝᱠᱟ ᱠᱟᱛᱮ ᱪᱤᱠᱟᱹᱜ ᱠᱟᱱᱟ, ᱢᱟᱱᱮ, ᱫᱩᱥᱢᱟᱱ ᱜᱮ, ᱢᱟᱱᱮ, ᱫᱩᱥᱢᱟᱱ ᱜᱮ ᱥᱩᱫᱷᱩ ᱩᱰᱩᱠᱚᱜ ᱠᱟᱱᱟ ᱠᱚ, ᱞᱟᱵᱷ ᱫᱚ ᱪᱮᱫ ᱦᱚᱸ ᱵᱟᱝ, ᱥᱩᱫᱷᱩ ᱞᱳᱠᱥᱟᱱ ᱜᱮ ᱦᱩᱭᱩᱜ ᱠᱟᱱᱟ᱾ ᱪᱮᱫᱟᱜ ᱤᱧ ᱞᱟᱹᱭᱫᱟ, ᱧᱮᱞ ᱢᱮ, ᱤᱭᱩᱴᱤᱭᱩᱵ ᱨᱮ ᱡᱟᱦᱟᱸ ᱛᱤᱱᱟᱹᱜ ᱱᱤᱛᱚᱜ ᱠᱚᱱᱴᱮᱱᱴ ᱠᱨᱤᱭᱮᱴᱟᱨ ᱠᱚ ᱦᱮᱡ ᱟᱠᱟᱱᱟ ᱠᱚ, ᱡᱟᱦᱟᱸ ᱛᱤᱱᱟᱹᱜ ᱜᱮ ᱦᱮᱡ ᱟᱠᱟᱱᱟ ᱠᱚ, ᱥᱟᱵ ᱢᱮ ᱱᱤᱛᱚᱜ ᱳᱞᱰ ᱦᱩᱭᱩᱜ ᱟᱨ ᱱᱟᱣᱟ ᱦᱩᱭᱩᱜ, ᱡᱟᱦᱟᱸᱭ ᱠᱚ ᱱᱤᱭᱩ ᱱᱤᱭᱩ ᱦᱮᱡ ᱟᱠᱟᱱᱟ ᱠᱚ ᱥᱮ ᱡᱟᱦᱟᱸᱭ ᱜᱮ ᱱᱤᱛᱚᱜ ᱚᱞᱨᱮᱰᱤ ᱱᱤᱭᱩ ᱦᱮᱡ ᱠᱟᱛᱮ ᱠᱚᱨᱟᱣ ᱫᱟᱠᱚ, ᱪᱮᱱᱮᱞ ᱠᱚ ᱥᱮᱨᱚᱠᱚᱢ, ᱢᱟᱱᱮ, ᱵᱟᱝ ᱥᱮᱬᱟ ᱜᱮᱛᱟ ᱠᱚ, ᱠᱟᱹᱴᱤᱡ ᱜᱮᱛᱟ ᱠᱚ ᱪᱮᱱᱮᱞ, ᱦᱚᱯᱚᱱ ᱪᱮᱱᱮᱞ ᱨᱮᱦᱚᱸ ᱪᱤᱠᱟᱹᱜ ᱠᱟᱱᱟ ᱡᱮ ᱱᱩᱠᱩ ᱚᱞᱨᱮᱰᱤ ᱡᱟᱦᱟᱸᱭᱟᱜ ᱵᱷᱤᱰᱤᱭᱳ ᱦᱟᱛᱟᱣ ᱠᱷᱟᱹᱛᱤᱨ ᱛᱮ ᱚᱞᱨᱮᱰᱤ ᱢᱟᱱᱮ ᱠᱚᱯᱤᱨᱟᱭᱤᱴ ᱠᱞᱮᱢ ᱫᱚ ᱵᱟᱠᱚ ᱮᱢᱟᱜ ᱠᱚᱣᱟ, ᱠᱚᱯᱤᱨᱟᱭᱤᱴ ᱯᱩᱨᱟᱹ ᱰᱟᱭᱨᱮᱠᱴ ᱴᱷᱩᱠᱟᱹᱣ ᱟᱠᱚ ᱠᱟᱱᱟ ᱠᱚ, ᱯᱩᱨᱟᱹ ᱥᱴᱨᱟᱭᱤᱠ ᱮᱢᱟᱜ ᱠᱚᱣᱟ ᱠᱚ᱾ ᱱᱚᱝᱠᱟ ᱢᱤᱫᱴᱤᱝ ᱵᱟᱨᱭᱟ ᱯᱮᱭᱟ ᱥᱴᱨᱟᱭᱤᱠ ᱤᱧ ᱨᱮᱱ ᱜᱟᱛᱮᱭᱟᱜ ᱠᱚᱦᱚᱸ ᱱᱚᱝᱠᱟ ᱪᱮᱱᱮᱞ ᱦᱮᱱᱟᱜᱼᱟ, ᱛᱚ ᱱᱩᱠᱩ ᱦᱚᱸ ᱱᱚᱝᱠᱟ ᱜᱮ ᱧᱟᱢᱮᱫᱼᱟ ᱠᱚ᱾ ᱛᱚ ᱠᱟᱛᱷᱟ ᱫᱚ ᱦᱩᱭᱩᱜ ᱠᱟᱱᱟ ᱤᱱᱟᱹᱜᱮ ᱡᱮ ᱥᱴᱨᱟᱭᱤᱠ ᱮᱢ ᱠᱷᱟᱹᱛᱤᱨ ᱛᱮ ᱪᱤᱠᱟᱹᱜ ᱠᱟᱱᱟ, ᱪᱮᱱᱮᱞ ᱢᱟᱱᱮ ᱴᱟᱨᱢᱤᱱᱮᱴ ᱟᱠᱟᱱ ᱛᱟᱠᱚᱣᱟ᱾ ᱤᱧ ᱠᱷᱚᱱᱟᱜ ᱥᱟᱵᱥᱠᱨᱟᱭᱵᱟᱨ ᱡᱟᱹᱥᱛᱤ ᱜᱮᱭᱟ ᱠᱚ, ᱟᱠᱚᱨᱮᱱ ᱥᱟᱵᱥᱠᱨᱟᱭᱵᱟᱨ ᱱᱚᱝᱠᱟ ᱤᱧ ᱨᱮᱱ ᱢᱤᱫᱴᱤᱡ ᱜᱟᱛᱮ ᱪᱮᱱᱮᱞ ᱨᱮᱱᱟᱜ ᱧᱩᱛᱩᱢ ᱵᱟᱝ ᱞᱟᱹᱭ ᱮᱫᱟ, ᱟᱭᱟᱜ ᱪᱮᱱᱮᱞ ᱨᱮ ᱥᱴᱨᱟᱭᱤᱠ ᱮᱢ ᱠᱟᱛᱮ ᱟᱠᱚᱣᱟᱜ ᱪᱮᱱᱮᱞ, ᱩᱱᱤᱭᱟᱜ ᱠᱚᱲᱟᱴᱤᱡᱟᱜ ᱪᱮᱱᱮᱞ ᱦᱚᱸ ᱢᱟᱱᱮ ᱴᱟᱨᱢᱤᱱᱮᱴ ᱦᱚᱪᱚ ᱟᱠᱟᱫ ᱛᱟᱭᱟ ᱠᱚ᱾ ᱵᱩᱡᱽ ᱫᱟᱲᱮᱭᱟᱜ ᱠᱟᱱᱟ ᱯᱮ, ᱢᱟᱱᱮ ᱢᱤᱫ ᱪᱟᱸᱫᱳ ᱨᱮᱜᱮ ᱩᱱᱤ ᱯᱮᱭᱟ ᱥᱴᱨᱟᱭᱤᱠ ᱮ ᱧᱟᱢ ᱠᱟᱫᱟᱭ, ᱢᱤᱫ ᱪᱟᱸᱫᱳ ᱨᱮᱜᱮ᱾ ᱢᱟᱱᱮ 90 ᱫᱤᱱ ᱨᱮ ᱡᱮ ᱯᱮᱭᱟ ᱥᱴᱨᱟᱭᱤᱠ ᱦᱤᱡᱩᱜᱼᱟ ᱱᱚᱝᱠᱟ ᱫᱚ ᱵᱟᱝᱟ, ᱟᱡ ᱢᱟᱱᱮ ᱢᱤᱫ ᱪᱟᱸᱫᱳ ᱨᱮᱦᱚᱸ ᱵᱟᱝᱟ, ᱢᱟᱱᱮ ᱳᱭ ᱛᱤᱱᱟᱹᱜ, ᱳᱭ 18 ᱫᱤᱱ ᱜᱟᱱ ᱦᱩᱭᱩᱜᱼᱟ, 18 ᱢᱟᱱᱮ 20 ᱫᱤᱱ ᱢᱚᱫᱽᱫᱷᱮ ᱜᱮ ᱯᱮᱭᱟ ᱥᱴᱨᱟᱭᱤᱠ ᱧᱟᱢ ᱠᱟᱫᱟ᱾ ᱯᱮᱭᱟ ᱥᱴᱨᱟᱭᱤᱠ ᱧᱟᱢ ᱠᱷᱟᱹᱛᱤᱨ ᱛᱮ ᱟᱭᱟᱜ ᱪᱮᱱᱮᱞ ᱜᱮ ᱴᱟᱨᱢᱤᱱᱮᱴ ᱩᱛᱟᱹᱨ ᱠᱟᱱ ᱛᱟᱭᱟ᱾ ᱵᱩᱡᱽ ᱫᱟᱲᱮᱭᱟᱜ ᱠᱟᱱᱟ ᱯᱮ, ᱚᱱᱮ ᱚᱱᱠᱟ ᱢᱟᱱᱮ ᱤᱭᱩᱴᱩᱵᱽ ᱨᱮ ᱚᱱᱮ ᱚᱱᱠᱟ ᱦᱚᱲ ᱢᱮᱱᱟᱜ ᱠᱚᱣᱟ᱾ ᱤᱧᱟᱹᱜ ᱯᱟᱦᱴᱟ ᱥᱮᱱ ᱢᱤᱫᱴᱮᱱ ᱠᱟᱛᱷᱟ ᱜᱤᱧ ᱥᱮᱭᱟᱨ ᱟᱠᱚᱣᱟ, ᱡᱟᱦᱟᱸᱭ ᱠᱚ ᱚᱱᱟ ᱤᱧᱟᱹᱜ ᱱᱤᱛᱚᱜ ᱱᱤᱭᱟᱹ ᱵᱷᱤᱰᱤᱭᱳ ᱧᱮᱞᱮᱫ ᱥᱮ ᱩᱱᱠᱩ ᱡᱟᱦᱟᱸ ᱛᱤᱱᱟᱹᱜ ᱢᱟᱨᱟᱝ ᱠᱨᱤᱭᱮᱴᱟᱨ ᱜᱮ ᱦᱩᱭ ᱦᱚᱪᱚᱱᱟ, ᱧᱮᱞ ᱢᱮ, ᱴᱤ ᱥᱤᱨᱤᱡᱽ ᱦᱚᱸ ᱧᱮᱞ, ᱟᱯᱮ ᱧᱮᱞ ᱯᱮ, ᱴᱤ ᱥᱤᱨᱤᱡᱽ ᱠᱷᱚᱱᱟᱜ ᱥᱴᱟᱨᱴ ᱠᱟᱛᱮ ᱟᱨ ᱛᱤᱱᱟᱹᱜ ᱢᱟᱨᱟᱝ ᱢᱟᱨᱟᱝ ᱠᱨᱤᱭᱮᱴᱟᱨ ᱠᱚ ᱢᱮᱱᱟᱜ ᱠᱚᱣᱟ, ᱩᱱᱠᱩ ᱧᱮᱞ ᱢᱮ ᱛᱤᱥ ᱦᱚᱸ ᱥᱴᱨᱟᱭᱤᱠ ᱵᱟᱠᱚ ᱮᱢᱚᱜ ᱜᱮᱭᱟ ᱠᱚ᱾ ᱟᱯᱮ ᱧᱮᱞ ᱟᱠᱟᱫ ᱜᱮᱭᱟ ᱯᱮ, ᱟᱢ ᱡᱩᱫᱤ ᱱᱩᱠᱩᱣᱟᱜ ᱠᱞᱤᱯ ᱦᱚᱸᱢ ᱤᱭᱩᱡᱽ ᱜᱮᱭᱟ, ᱰᱟᱭᱨᱮᱠᱴ ᱠᱚᱯᱤᱨᱟᱭᱤᱴ ᱠᱞᱮᱢ ᱮᱢᱚᱜ ᱟᱠᱚ᱾ ᱠᱤᱱᱛᱩ ᱟᱵᱚᱨᱮᱱ, ᱢᱟᱱᱮ ᱪᱮᱫ ᱤᱧ ᱞᱟᱹᱭᱟ, ᱟᱵᱚᱨᱮᱱ ᱡᱟᱦᱟᱸᱭ ᱠᱚ ᱢᱟᱱᱮ ᱥᱮᱬᱟ ᱥᱮᱬᱟ ᱤᱭᱩᱴᱩᱵᱟᱨ ᱠᱚ ᱥᱮ ᱟᱵᱚᱣᱟᱜ ᱱᱚᱝᱠᱟ ᱠᱟᱛᱮ ᱡᱩᱫᱤ ᱩᱱᱠᱩ ᱥᱮᱬᱟ ᱤᱭᱩᱴᱩᱵᱟᱨ ᱠᱚ ᱡᱩᱫᱤ ᱠᱟᱹᱴᱤᱡ ᱤᱭᱩᱴᱩᱵᱟᱨ ᱠᱚ ᱱᱚᱝᱠᱟ ᱵᱟᱠᱚ ᱧᱮᱞ ᱠᱚᱣᱟ ᱠᱚ ᱥᱮ ᱢᱟᱱᱮ ᱠᱟᱹᱴᱤᱡ ᱤᱭᱩᱴᱩᱵᱟᱨ ᱰᱟᱭᱨᱮᱠᱴ ᱡᱩᱫᱤ ᱥᱴᱨᱟᱭᱤᱠ ᱠᱚ ᱮᱢᱟ ᱠᱚᱣᱟ, ᱪᱤᱠᱟᱹᱜᱼᱟ? ᱢᱟᱱᱮ ᱡᱟᱦᱟᱸ ᱠᱚ ᱵᱷᱟᱵᱟ ᱠᱟᱛᱮ ᱜᱮ ᱟᱠᱚ ᱤᱭᱩᱴᱩᱵᱽ ᱨᱮ ᱟᱬᱜᱚ ᱟᱠᱟᱱᱟ ᱠᱚ, ᱮᱵᱟᱨᱮ ᱢᱤᱫᱴᱮᱱ ᱠᱟᱛᱷᱟ ᱦᱩᱭᱩᱜ ᱠᱟᱱᱟ, ᱟᱠᱚ ᱦᱚᱭᱛᱳ ᱡᱟᱦᱟᱸ ᱵᱷᱟᱵᱟ ᱠᱟᱛᱮ ᱜᱮ ᱤᱭᱩᱴᱩᱵᱽ ᱨᱮ ᱟᱬᱜᱚ ᱟᱠᱟᱱᱟ ᱠᱚ, ᱟᱠᱚ ᱦᱚᱭᱛᱳ ᱵᱷᱟᱵᱟ ᱞᱮᱫᱟ ᱠᱚ ᱱᱚᱸᱰᱮ ᱠᱷᱚᱱᱟᱜ ᱟᱪᱪᱷᱟ ᱠᱷᱟᱥᱟ ᱟᱨᱱᱤᱝ ᱫᱟᱲᱮᱭᱟᱜᱼᱟ ᱠᱚ, ᱛᱚᱵᱮ ᱱᱚᱝᱠᱟ ᱫᱚ ᱵᱟᱝ ᱦᱩᱭ ᱠᱟᱱᱟ᱾ ᱪᱮᱫᱟᱜ? ᱧᱮᱞ ᱢᱮ, ᱥᱟᱵ ᱢᱮ, ᱢᱟᱱᱮ ᱟᱹᱣᱨᱤ ᱟᱬᱜᱚᱱ ᱛᱮᱜᱮ ᱥᱮ ᱟᱹᱣᱨᱤ ᱤᱭᱩᱴᱩᱵᱽ ᱨᱮ ᱟᱹᱣᱨᱤ ᱥᱟᱠᱥᱮᱥ ᱮᱱᱟᱢ ᱛᱮᱜᱮ ᱚᱞᱨᱮᱰᱤ ᱟᱢᱟᱜ ᱪᱮᱱᱮᱞ ᱴᱟᱨᱢᱤᱱᱮᱴ ᱦᱚᱪᱚᱭ ᱫᱟᱠᱚ᱾ ᱚᱱᱠᱟ ᱯᱚᱡᱤᱥᱚᱱ ᱨᱮ ᱪᱤᱠᱟᱹ ᱢᱚᱱᱮ ᱨᱮ ᱟᱹᱰᱤ ᱫᱩᱠ ᱵᱩᱡᱷᱟᱹᱜᱼᱟ ᱥᱮ ᱤᱧ ᱫᱷᱩᱨ ᱤᱧᱟᱹᱜ ᱪᱮᱱᱮᱞ ᱴᱟᱨᱢᱤᱱᱮᱴ ᱮᱱ ᱛᱤᱧᱟ, ᱤᱧ ᱥᱟᱵ ᱢᱮ ᱤᱧᱟᱹᱜ ᱱᱤᱡᱮᱨ ᱠᱚᱱᱴᱮᱱᱴ ᱠᱚ ᱦᱚᱲᱟᱜ ᱠᱚ ᱤᱭᱩᱡᱽ ᱠᱟᱛᱮ ᱢᱟᱱᱮ ᱵᱷᱤᱰᱤᱭᱳ ᱨᱮ ᱮᱱᱴᱟᱨᱴᱮᱱᱢᱮᱱᱴ ᱞᱟᱹᱜᱤᱫ ᱤᱧ ᱵᱮᱱᱟᱣ ᱦᱚᱪᱚ ᱞᱮᱫᱟ, ᱤᱧᱟᱹᱜ ᱱᱚᱣᱟ ᱠᱷᱟᱹᱛᱤᱨ ᱛᱮ ᱤᱧᱟᱹᱜ ᱪᱮᱱᱮᱞ ᱠᱚ ᱴᱟᱨᱢᱤᱱᱮᱴ ᱦᱚᱪᱚᱭᱮᱫ ᱛᱤᱧᱟ᱾ ᱱᱚᱝᱠᱟ ᱠᱷᱟᱹᱛᱤᱨ ᱛᱮ ᱤᱧᱟᱹᱜ ᱪᱮᱱᱮᱞ ᱦᱚᱸ ᱴᱟᱨᱢᱤᱱᱮᱴ ᱠᱟᱱᱟ, ᱱᱚᱝᱠᱟ ᱠᱷᱟᱹᱛᱤᱨ ᱟᱹᱰᱤ ᱦᱚᱲᱟᱜ ᱢᱚᱱᱮ ᱦᱚᱸ ᱟᱹᱲᱤᱥᱚᱜ ᱠᱟᱱᱟ, ᱟᱹᱰᱤ ᱦᱚᱲ ᱤᱭᱩᱴᱩᱵᱽ ᱦᱚᱸ ᱟᱲᱟᱜᱮᱫᱼᱟ ᱠᱚ, ᱱᱚᱝᱠᱟ ᱦᱚᱸ ᱦᱩᱭᱩᱜ ᱠᱟᱱᱟ᱾ ᱛᱚ ᱜᱟᱛᱮ ᱠᱚ ᱧᱮᱞ ᱯᱮ, ᱤᱧ ᱟᱯᱮᱧ ᱞᱟᱹᱭ ᱟᱯᱮᱭᱟ, ᱡᱟᱦᱟᱸᱭ ᱠᱚ ᱚᱱᱠᱟ ᱦᱮᱱᱟᱜ ᱠᱚᱣᱟ ᱥᱮ ᱡᱟᱦᱟᱸᱭ ᱠᱚ ᱱᱚᱝᱠᱟ ᱮᱢᱚᱜ ᱠᱟᱱᱟ ᱠᱚ, ᱟᱯᱮ ᱧᱮᱞ ᱯᱮ, ᱟᱯᱮ ᱨᱮᱵᱷᱮᱱᱤᱭᱩ ᱢᱟ ᱟᱯᱮᱭᱟᱜ ᱜᱮ ᱦᱩᱭᱩᱜᱼᱟ᱾ ᱟᱯᱮ ᱡᱩᱫᱤ ᱠᱚᱯᱤᱨᱟᱭᱤᱴ ᱥᱴᱨᱟᱭᱤᱠ ᱵᱟᱝ ᱮᱢ ᱠᱟᱛᱮ ᱠᱚᱯᱤᱨᱟᱭᱤᱴ ᱠᱞᱮᱢ ᱜᱮ ᱮᱢᱚᱜ ᱟᱯᱮ, ᱛᱟᱦᱚᱞᱮ ᱟᱯᱮ ᱨᱮᱵᱷᱮᱱᱤᱭᱩ ᱫᱚ ᱚᱠᱚᱭᱟᱜ ᱦᱩᱭᱩᱜᱼᱟ? ᱟᱯᱮᱭᱟᱜ ᱜᱮ ᱪᱟᱞᱟᱜᱼᱟ ᱥᱮ, ᱟᱯᱮᱭᱟᱜ ᱜᱮ ᱛᱚ ᱦᱩᱭᱩᱜᱼᱟ᱾ ᱛᱚ ᱟᱞᱮ ᱢᱟ ᱵᱟᱞᱮ, ᱢᱟᱱᱮ ᱡᱟᱦᱟᱸᱭ ᱠᱚ ᱤᱭᱩᱡᱽ ᱮᱫᱟ ᱱᱩᱠᱩ ᱢᱟ ᱵᱟᱠᱚ ᱧᱟᱢᱟ᱾ ᱛᱟᱦᱚᱞᱮ ᱟᱯᱮ ᱱᱚᱣᱟ ᱪᱮᱫᱟᱜ ᱵᱟᱯᱮ ᱠᱚᱨᱟᱭᱟ ᱯᱮ? ᱟᱯᱮ ᱪᱮᱫᱟᱜ ᱢᱟᱱᱮ ᱪᱮᱱᱮᱞ ᱨᱮ ᱰᱟᱭᱨᱮᱠᱴ ᱥᱴᱨᱟᱭᱤᱠ ᱠᱚ ᱮᱢᱟ ᱯᱮ? ᱚᱱᱟᱜᱮ ᱟᱯᱮ ᱤᱧ ᱵᱟᱝ ᱵᱩᱡᱷᱟᱹᱣ ᱦᱚᱪᱚ ᱫᱟᱲᱮᱭᱟᱜ ᱠᱟᱱᱟ, ᱵᱟᱝ ᱵᱩᱡᱷᱟᱹᱣ ᱦᱚᱪᱚ ᱫᱟᱲᱮᱭᱟᱯᱮ ᱠᱟᱱᱟ᱾ ᱛᱚ ᱜᱟᱛᱮ ᱠᱚ, ᱤᱧᱟᱹᱜ ᱱᱤᱭᱟᱹ ᱵᱷᱤᱰᱤᱭᱳ ᱡᱩᱫᱤ ᱧᱮᱞᱮᱫ ᱯᱮ ᱥᱮ, ᱟᱯᱮ ᱢᱤᱫᱴᱮᱱ ᱠᱟᱛᱷᱟ ᱜᱮ ᱢᱚᱱᱮ ᱨᱮᱱᱟᱜ ᱛᱚᱨᱚᱯ ᱠᱷᱚᱱ ᱥᱮᱭᱟᱨ ᱟᱯᱮᱭᱟᱹᱧ, ᱡᱟᱦᱟᱸᱭ ᱠᱚ ᱠᱟᱹᱴᱤᱡ ᱦᱩᱭᱩᱜ, ᱤᱧ ᱦᱩᱭᱩᱜ, ᱟᱢ ᱡᱟᱦᱟᱸᱭ ᱜᱮ, ᱡᱟᱦᱟᱸᱭ ᱪᱮᱱᱮᱞ ᱜᱮ, ᱥᱴᱨᱟᱭᱤᱠ ᱠᱚᱫᱚ ᱵᱟᱫ ᱠᱟᱜ ᱯᱮ᱾ ᱥᱴᱨᱟᱭᱤᱠ ᱠᱚᱫᱚ ᱮᱢ ᱠᱟᱛᱮ ᱠᱳᱱᱳ ᱯᱷᱟᱭᱫᱟ ᱵᱟᱹᱪᱩᱜᱼᱟ᱾ ᱪᱮᱫᱟᱜ ᱱᱚᱝᱠᱟ ᱠᱟᱛᱮ ᱢᱟᱱᱮ ᱪᱮᱫ ᱤᱧ ᱞᱟᱹᱭᱟ, ᱟᱵᱚᱣᱟᱜ ᱢᱟᱱᱮ ᱤᱭᱩᱴᱩᱵᱽ ᱨᱮᱦᱚᱸ, ᱢᱟᱱᱮ ᱤᱭᱩᱴᱩᱵᱽ ᱯᱞᱟᱴᱯᱷᱚᱨᱢ ᱨᱮᱦᱚᱸ ᱟᱵᱚᱣᱟᱜ ᱱᱚᱝᱠᱟ ᱠᱟᱛᱮ ᱪᱮᱱᱮᱞ ᱠᱚᱦᱚᱸ ᱚᱱᱠᱟ ᱠᱟᱛᱮ ᱤᱡᱤ ᱞᱮᱠᱷᱟᱱ ᱵᱟᱝ ᱜᱨᱳᱜᱼᱟ᱾ ᱟᱨ ᱮᱴᱟᱜ ᱦᱚᱲ ᱞᱮᱠᱟ ᱟᱵᱚ ᱮᱢᱱᱤ ᱛᱮ ᱮᱠᱷᱚᱱ ᱚᱠᱟ ᱪᱮᱱᱮᱞ ᱦᱚᱸ 1 ᱢᱤᱞᱤᱭᱚᱱ ᱦᱚᱸ ᱟᱹᱣᱨᱤ ᱥᱟᱵᱥᱠᱨᱟᱭᱵᱟᱨ ᱟᱹᱣᱨᱤ ᱯᱟᱨᱚᱢᱟᱭ, ᱵᱩᱡᱽ ᱫᱟᱲᱮᱭᱟᱜ ᱠᱟᱱᱟ ᱯᱮ? ᱛᱚ ᱱᱚᱝᱠᱟ ᱮᱢ ᱠᱟᱛᱮ ᱠᱳᱱᱳ ᱯᱷᱟᱭᱫᱟ ᱢᱮᱱᱟᱜᱼᱟ? ᱠᱳᱱᱳ ᱞᱟᱵᱷ ᱢᱮᱱᱟᱜᱼᱟ? ᱱᱚᱝᱠᱟ ᱮᱢ ᱠᱟᱛᱮ ᱠᱳᱱᱳ ᱞᱟᱵᱷ ᱵᱟᱹᱱᱩᱜᱼᱟ᱾ ᱚᱱᱟ ᱠᱷᱟᱹᱛᱤᱨ ᱛᱮ ᱤᱧᱤᱧ ᱞᱟᱹᱭ ᱟᱯᱮ ᱠᱟᱱᱟ, ᱡᱟᱦᱟᱸᱭ ᱜᱮ ᱱᱤᱭᱟᱹ ᱵᱷᱤᱰᱤᱭᱳ ᱧᱮᱞᱮᱫ ᱯᱮ, ᱚᱱᱟ ᱠᱚᱫᱚ ᱮᱠᱵᱟᱨᱮ ᱵᱚᱱᱫᱚ ᱠᱟᱜ ᱯᱮ, ᱟᱯᱮ ᱠᱚᱯᱤᱨᱟᱭᱤᱴ ᱠᱞᱮᱢ ᱮᱢᱟ ᱠᱚᱯᱮ᱾ ᱟᱥᱟᱭᱮᱫᱟᱹᱧ ᱡᱟᱦᱟᱸᱭ ᱜᱮ ᱡᱩᱫᱤ ᱟᱯᱮ ᱱᱚᱝᱠᱟ ᱧᱟᱢᱮᱫ ᱯᱮ, ᱛᱚ ᱢᱳᱴᱤᱵᱷᱮᱥᱚᱱ ᱵᱟᱝ ᱯᱮ ᱟᱫᱟ ᱯᱮ᱾ ᱱᱚᱣᱟ ᱫᱚ ᱮᱢ ᱨᱮᱱᱟᱜ ᱫᱚ, ᱟᱨ ᱡᱮᱦᱮᱛᱩ ᱟᱭᱟᱜ ᱠᱞᱤᱯ ᱮᱢ ᱤᱭᱩᱡᱽ ᱠᱟᱫᱟ, ᱟᱡ ᱮᱢ ᱦᱚᱸ ᱫᱟᱲᱮᱭᱟᱜ ᱜᱮᱭᱟ, ᱛᱚᱵᱮ ᱤᱧ ᱩᱱᱤ ᱜᱤᱧ ᱥᱟᱡᱮᱥᱴ ᱮᱭᱟ ᱡᱮ ᱚᱱᱟ ᱠᱚᱫᱚ ᱵᱟᱝ ᱮᱢᱟ ᱯᱮ, ᱮᱢ ᱠᱟᱛᱮ ᱠᱳᱱᱳ ᱯᱷᱟᱭᱫᱟ ᱵᱟᱹᱱᱩᱜᱼᱟ᱾ ᱟᱢ ᱡᱩᱫᱤ ᱠᱚᱯᱤᱨᱟᱭᱤᱴ ᱠᱞᱮᱢ ᱮᱢᱟᱭᱟ, ᱱᱚᱸᱰᱮ ᱠᱷᱚᱱᱟᱜ ᱡᱟᱦᱟᱸ ᱜᱮ ᱵᱷᱤᱭᱩᱥ ᱦᱤᱡᱩᱜᱼᱟ ᱥᱮ ᱨᱮᱵᱷᱮᱱᱤᱭᱩ ᱦᱤᱡᱩᱜᱼᱟ, ᱚᱱᱟ ᱢᱟ ᱟᱢᱟᱜ ᱜᱮ ᱪᱟᱞᱟᱜᱼᱟ ᱥᱮ᱾ ᱚᱱᱟᱜᱤᱧ ᱞᱟᱹᱭ ᱟᱯᱮ ᱠᱟᱱᱟ, ᱱᱚᱣᱟ ᱜᱮ ᱱᱤᱭᱟᱹ ᱵᱷᱤᱰᱤᱭᱳ ᱨᱤᱧ ᱞᱟᱹᱭ ᱞᱮᱫᱟ ᱟᱨ ᱱᱚᱣᱟ ᱜᱤᱧ ᱵᱩᱡᱷᱟᱹᱣ ᱦᱚᱪᱚ ᱟᱯᱮ᱾